ᱵᱚᱸᱜᱟ ᱵᱩᱨᱩ ᱢᱮᱱᱟᱜ ᱠᱚᱣᱟ᱾ ᱠᱷᱨᱤᱥᱴᱟᱱ ᱡᱩᱫᱤ ᱱᱤᱛᱚᱜ ᱥᱚᱨᱚᱥᱚᱛᱤ ᱯᱩᱡᱟᱹ ᱵᱚᱸᱜᱟᱭᱟ, ᱵᱟᱭ ᱵᱚᱸᱜᱟᱭᱟ᱾ ᱢᱩᱥᱞᱟᱹ ᱦᱚᱸ ᱡᱩᱫᱤ ᱱᱤᱛᱚᱜ ᱥᱚᱨᱚᱥᱚᱛᱤ ᱯᱩᱡᱟᱹ ᱵᱚᱸᱜᱟ ᱦᱚᱪᱚᱭᱟ, ᱵᱟᱭ ᱵᱚᱸᱜᱟᱭᱟ᱾ ᱛᱚ ᱪᱤᱠᱟᱹᱛᱮ ᱩᱱᱤ ᱢᱟᱥᱴᱟᱨᱚᱜ ᱠᱟᱱᱟᱭ, ᱤᱧᱡᱤᱱᱤᱭᱟᱨ ᱠᱟᱱᱟᱭ, ᱰᱚᱠᱴᱚᱨ ᱤᱧᱡᱤᱱᱤᱭᱟᱨ ᱠᱟᱱᱟᱭ, ᱞᱟᱹᱴᱩ ᱞᱟᱹᱴᱩ ᱵᱤᱜᱽᱜᱟᱱᱤ ᱠᱟᱱᱟᱭ? ᱥᱟᱱᱛᱟᱲ ᱚᱱᱮ ᱠᱟᱹᱴᱤᱡ ᱠᱚᱵᱚᱱ ᱠᱚᱢᱵᱷᱟᱨᱴ ᱠᱟᱱ ᱛᱮᱜᱮ ᱱᱤᱛᱚᱜ ᱦᱤᱱᱫᱩ ᱫᱷᱚᱨᱚᱢ ᱥᱮᱫ ᱵᱚᱱ ᱪᱟᱞᱟᱜ ᱠᱟᱱᱟ ᱯᱨᱚᱛᱛᱮᱠᱴᱤ ᱟᱹᱛᱩ ᱨᱮᱜᱮ᱾ ᱢᱟᱹᱡᱷᱤ ᱦᱚᱸ᱾ ᱡᱚᱦᱟᱨ SMB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱡᱟᱦᱟᱸ ᱞᱮᱠᱟ ᱟᱵᱚ ᱞᱟᱭᱤᱵᱷ ᱥᱴᱨᱤᱢ ᱵᱚᱱ ᱮᱛᱚᱦᱚᱵ ᱟᱠᱟᱫᱟ, ᱱᱚᱣᱟ ᱞᱟᱭᱤᱵᱷ ᱥᱴᱨᱤᱢ ᱨᱮ ᱡᱟᱦᱟᱸᱭ ᱜᱮᱠᱚ ᱡᱚᱲᱟᱜ ᱠᱟᱱᱟ, ᱩᱱᱠᱩᱣᱟᱜ ᱫᱤᱥ ᱦᱩᱫᱤᱥ, ᱩᱱᱠᱩᱣᱟᱜ ᱵᱤᱪᱟᱹᱨ ᱫᱷᱟᱨᱟ, ᱩᱭᱦᱟᱹᱨ ᱫᱷᱟᱨᱟ ᱵᱚᱱ ᱯᱟᱥᱱᱟᱣ ᱮᱫᱟ᱾ ᱱᱮ ᱜᱷᱟᱹᱲᱤᱡ ᱡᱟᱦᱟᱸ ᱞᱮᱠᱟ ᱥᱩᱨ ᱫᱤᱱ ᱨᱮᱜᱮ ᱦᱟᱸᱜ ᱥᱚᱨᱚᱥᱚᱛᱤ ᱯᱩᱡᱟᱹ, ᱮᱱᱠᱷᱟᱱ ᱛᱮᱦᱮᱧ ᱵᱚᱱ ᱠᱟᱛᱷᱟᱜᱼᱟ ᱥᱚᱨᱚᱥᱚᱛᱤ ᱯᱩᱡᱟᱹ ᱤᱫᱤ ᱠᱟᱛᱮ᱾ ᱡᱟᱦᱟᱸ ᱞᱮᱠᱟ ᱫᱚᱵᱚᱱ ᱵᱟᱲᱟᱭ ᱜᱮᱭᱟ, ᱥᱟᱱᱛᱟᱲ ᱠᱚᱣᱟᱜ ᱫᱚ ᱥᱚᱨᱚᱥᱚᱛᱤ ᱯᱩᱡᱟᱹ ᱵᱟᱝ ᱠᱟᱱᱟ᱾ ᱛᱮᱦᱮᱧ ᱟᱵᱚ ᱥᱟᱶᱛᱮ ᱯᱩᱨᱩᱞᱤᱭᱟᱹ ᱠᱷᱚᱱᱟᱜ ᱤᱥᱥᱚᱨ ᱪᱚᱱᱫᱨᱚ ᱢᱟᱱᱰᱤ ᱜᱚᱢᱠᱮ ᱡᱚᱯᱲᱟᱣ ᱨᱮ ᱢᱮᱱᱟᱜ ᱟᱠᱟᱫᱮᱭᱟ᱾ ᱯᱩᱨᱩᱞᱤᱭᱟᱹ ᱨᱮ ᱫᱚᱢᱮ ᱡᱟᱹᱥᱛᱤ ᱥᱟᱱᱛᱟᱲ ᱠᱚ ᱥᱚᱨᱚᱥᱚᱛᱤ ᱯᱩᱡᱟᱹ ᱠᱚ ᱢᱟᱱᱟᱣᱮᱫ ᱛᱟᱦᱮᱸᱫ᱾ ᱮᱱᱠᱷᱟᱱ ᱥᱟᱹᱨᱤᱜᱮ ᱱᱮ ᱜᱷᱟᱹᱲᱤᱡ ᱚᱠᱟ ᱞᱮᱠᱟᱱᱟᱜ ᱟᱯᱰᱮᱴ ᱢᱮᱱᱟᱜᱼᱟ, ᱚᱱᱟ ᱠᱚ ᱤᱫᱤ ᱠᱟᱛᱮ ᱠᱷᱚᱵᱚᱨ ᱵᱚᱱ ᱵᱟᱲᱟᱭᱟ, ᱪᱮᱫ ᱞᱮᱠᱟ ᱥᱤᱪᱩᱭᱮᱥᱚᱱ᱾ ᱜᱚᱢᱠᱮ, ᱱᱟᱥᱮᱱᱟᱜ ᱟᱢᱟᱜ ᱩᱯᱨᱩᱢ ᱮᱢ ᱮᱢ ᱞᱮᱠᱷᱟᱱ ᱟᱹᱰᱤ ᱱᱟᱯᱟᱭᱚᱜᱼᱟ᱾ ᱦᱮᱸ, ᱱᱤᱛᱚᱜ ᱫᱚ ᱦᱟᱸᱜ ᱩᱨᱜᱩᱢ ᱢᱟᱱᱰᱤ ᱛᱮᱠᱚ ᱩᱨᱩᱢᱤᱧᱟ, ᱦᱚᱦᱚ ᱧᱩᱛᱩᱢ ᱠᱟᱱ ᱛᱤᱧᱟ᱾ ᱟᱨ ᱚᱨᱤᱡᱤᱱᱟᱞ ᱟᱫᱷᱟᱨ ᱧᱩᱛᱩᱢ ᱫᱚ, ᱟᱫᱷᱟᱨ ᱠᱟᱨᱰ ᱫᱚ ᱤᱥᱥᱚᱨ ᱪᱚᱱᱫᱨᱚ ᱢᱟᱱᱰᱤ ᱠᱟᱱ ᱛᱤᱧᱟ᱾ ᱮᱠᱟᱞ᱾ ᱮᱱᱠᱷᱟᱱ ᱯᱩᱨᱩᱞᱤᱭᱟᱹ ᱠᱷᱚᱱᱟᱜ? ᱦᱮᱸ, ᱯᱩᱨᱩᱞᱤᱭᱟᱹ ᱠᱷᱚᱡ, ᱯᱩᱨᱩᱞᱤᱭᱟᱹ ᱰᱤᱥᱴᱨᱤᱠᱴ, ᱯᱩᱧᱪᱟᱹ ᱵᱞᱚᱠ ᱯᱟᱲᱟᱜ ᱠᱟᱱ ᱛᱟᱞᱮᱭᱟ᱾ ᱮᱠᱮᱵᱟᱨᱮ ᱥᱩᱨ ᱫᱤᱱ ᱨᱮᱜᱮ ᱦᱟᱸᱜ ᱥᱚᱨᱚᱥᱚᱛᱤ ᱯᱩᱡᱟᱹ, ᱟᱨ ᱥᱟᱱᱛᱟᱲ ᱠᱚ ᱟᱹᱰᱤ ᱜᱟᱱ ᱜᱮ ᱱᱚᱣᱟ ᱥᱚᱨᱚᱥᱚᱛᱤ ᱯᱩᱡᱟᱹ ᱨᱮ ᱫᱚᱢᱮ ᱡᱟᱹᱥᱛᱤ ᱠᱚ ᱢᱟᱱᱟᱣ ᱜᱮᱭᱟ᱾ ᱯᱩᱨᱩᱞᱤᱭᱟᱹ ᱨᱮ ᱱᱚᱝᱠᱟ ᱟᱸᱡᱚᱢ ᱟᱠᱟᱱᱟ, ᱫᱚᱢᱮ ᱡᱟᱹᱥᱛᱤ ᱢᱩᱨᱛᱤ ᱠᱚ ᱥᱟᱱᱛᱟᱲ ᱠᱚ ᱟᱹᱜᱩ ᱠᱟᱛᱮ ᱦᱚᱸᱠᱚ ᱯᱩᱡᱟᱹᱭ ᱜᱮᱭᱟ ᱠᱚ᱾ ᱮᱱᱠᱷᱟᱱ ᱪᱮᱫ ᱮᱢ ᱩᱭᱦᱟᱹᱨ ᱮᱫᱟ, ᱪᱮᱫᱟᱜ ᱱᱚᱝᱠᱟ ᱧᱮᱞᱚᱜ ᱠᱟᱱᱟ ᱡᱮ ᱥᱚᱨᱚᱥᱚᱛᱤ ᱯᱩᱡᱟᱹ ᱥᱟᱱᱛᱟᱲ ᱠᱚᱠᱚ ᱠᱚᱨᱟᱣ ᱮᱫᱟ? ᱪᱮᱫᱟᱜ ᱥᱮ ᱥᱟᱱᱛᱟᱲ ᱠᱚᱣᱟᱜ ᱵᱟᱝ ᱠᱟᱱᱟ᱾ ᱱᱚᱣᱟ ᱟᱞᱮ ᱯᱩᱨᱩᱞᱤᱭᱟᱹ ᱨᱮ ᱤᱧ ᱠᱟᱹᱴᱤᱡ ᱠᱷᱚᱱ ᱜᱤᱧ ᱧᱮᱞ ᱮᱫᱟ, ᱯᱨᱚᱛᱛᱮᱠᱴᱤ ᱟᱹᱛᱩ ᱨᱮ ᱥᱚᱨᱚᱥᱚᱛᱤ ᱯᱩᱡᱟᱹ ᱦᱩᱭᱩᱜ ᱠᱟᱱᱟ᱾ ᱥᱟᱱᱛᱟᱲ ᱟᱹᱛᱩ ᱠᱚᱨᱮ ᱦᱚᱸ᱾ ᱦᱮᱸ, ᱡᱚᱛᱚ ᱟᱹᱛᱩ ᱨᱮᱜᱮ, ᱡᱚᱛᱚ ᱟᱹᱛᱩ ᱨᱮᱜᱮ ᱥᱚᱨᱚᱥᱚᱛᱤ ᱯᱩᱡᱟᱹ ᱢᱮᱱᱟᱜᱼᱟ᱾ ᱡᱩᱫᱤ ᱟᱢ ᱤᱭᱟᱹ ᱠᱟᱛᱮ ᱠᱚ ᱧᱮᱞᱟ, ᱯᱨᱚᱢᱟᱱ ᱠᱟᱛᱮ ᱤᱧ ᱩᱫᱩᱜ ᱫᱟᱲᱮᱭᱟᱠᱚᱣᱟ, ᱡᱮ ᱦᱤᱞᱳᱜ ᱥᱚᱨᱚᱥᱚᱛᱤ ᱯᱩᱡᱟᱹ ᱦᱩᱭᱩᱜᱼᱟ, ᱮᱱᱦᱤᱞᱳᱜ ᱥᱟᱢᱱᱟ ᱥᱟᱢᱱᱤᱧ ᱩᱫᱩᱜ ᱟᱠᱟᱫ ᱡᱮ ᱱᱚᱣᱟ ᱟᱹᱛᱩ ᱨᱮ ᱱᱚᱜᱼᱚᱭ ᱥᱚᱨᱚᱥᱚᱛᱤ ᱯᱩᱡᱟᱹ ᱦᱩᱭᱩᱜ ᱠᱟᱱᱟ᱾ ᱛᱚ ᱟᱞᱮ ᱱᱤᱛᱚᱜ ᱦᱟᱹᱞᱤ ᱡᱩᱣᱟᱹᱱ ᱠᱚᱲᱟ ᱜᱤᱫᱽᱨᱟᱹ ᱠᱤᱪᱷᱩ ᱞᱮ ᱥᱚᱪᱮᱛᱚᱱ ᱟᱠᱟᱱᱟ᱾ ᱥᱳᱥᱟᱞ ᱢᱤᱰᱤᱭᱟ ᱧᱮᱞ ᱧᱮᱞ ᱛᱮᱜᱮ, ᱡᱮ ᱟᱞᱮ ᱥᱚᱨᱚᱥᱚᱛᱤ ᱯᱩᱡᱟᱹ ᱵᱟᱝ ᱠᱟᱱ ᱛᱟᱵᱚᱱᱟ, ᱚᱱᱟ ᱧᱮᱞ ᱛᱮᱜᱮ ᱟᱞᱮ ᱫᱚ ᱦᱟᱱᱟ ᱵᱚᱪᱷᱚᱨ ᱠᱷᱚᱡ ᱜᱮ ᱦᱟᱸᱜ ᱟᱞᱮ ᱥᱳᱞᱳ ᱟᱱᱟ ᱠᱚᱫᱚ ᱥᱚᱨᱚᱥᱚᱛᱤ ᱯᱩᱡᱟᱹ ᱞᱮ ᱵᱚᱱᱫᱚ ᱟᱠᱟᱫᱟ᱾ ᱢᱮᱱᱠᱷᱟᱱ ᱮᱴᱟᱜ ᱥᱳᱞᱳ ᱟᱱᱟ ᱠᱚᱫᱚ ᱥᱚᱨᱚᱥᱚᱛᱤ ᱯᱩᱡᱟᱹᱭᱮᱫ ᱜᱮᱭᱟ ᱠᱚ᱾ ᱮᱢᱚᱱ ᱠᱤ ᱟᱹᱛᱩ ᱚᱲᱟᱜ ᱨᱮ ᱯᱟᱨᱥᱳᱱᱟᱞ ᱵᱷᱟᱵᱽᱛᱮ ᱥᱚᱨᱚᱥᱚᱛᱤ ᱯᱩᱡᱟᱹ ᱠᱚ ᱮᱛᱚᱦᱚᱵ ᱮᱫᱟ᱾ ᱟᱨ ᱵᱮᱥᱤ ᱫᱚ ᱟᱵᱚᱣᱟᱜ ᱟᱞᱮ ᱯᱩᱨᱩᱞᱤᱭᱟᱹ ᱫᱚ ᱢᱟᱦᱟᱛᱚ ᱠᱚ ᱢᱮᱱᱟᱜ ᱠᱚᱣᱟ, ᱢᱟᱦᱟᱛᱚ ᱡᱟᱹᱛ ᱢᱮᱱᱟᱜ ᱠᱚᱣᱟ, ᱵᱟᱝᱜᱟᱞᱤ ᱢᱮᱱᱟᱜ ᱠᱚᱣᱟ, ᱩᱱᱠᱩ ᱥᱚᱸᱜᱮ ᱢᱮᱥᱟ ᱢᱮᱥᱟ ᱛᱮ ᱟᱨ ᱩᱱᱠᱩ ᱥᱮ ᱢᱮᱥᱟ ᱛᱮ ᱜᱟᱛᱮ ᱜᱟᱛᱮ ᱛᱮ ᱥᱚᱨᱚᱥᱚᱛᱤ ᱯᱩᱡᱟᱹ ᱮᱛᱚᱦᱚᱵᱚᱜ ᱠᱟᱱᱟ, ᱢᱟᱱᱮ ᱩᱱᱠᱩ ᱥᱚᱸᱜᱮ ᱠᱚᱱᱵᱷᱟᱨᱴ ᱠᱟᱱᱛᱮ ᱥᱚᱨᱚᱥᱚᱛᱤ ᱯᱩᱡᱟᱹ ᱮᱛᱚᱦᱚᱵᱚᱜ ᱠᱟᱱᱟ᱾ ᱵᱮᱥᱤ ᱜᱮ ᱯᱩᱨᱩᱞᱤᱭᱟᱹ ᱫᱚ ᱵᱮᱥᱤ ᱜᱮ ᱢᱮᱱᱟᱜᱼᱟ ᱥᱚᱨᱚᱥᱚᱛᱤ ᱯᱩᱡᱟᱹ ᱫᱚ᱾ ᱮᱢᱚᱱ ᱠᱤ ᱚᱲᱟᱜ ᱚᱲᱟᱜ ᱧᱮᱞ ᱢᱮ᱾ ᱤᱥᱚᱨ ᱜᱚᱝᱠᱮ, ᱦᱳᱭ, ᱡᱟᱦᱟᱸ ᱞᱮᱠᱟᱢ ᱞᱟᱹᱭ ᱠᱮᱫᱟ ᱦᱟᱸᱜ, ᱵᱮᱥᱤ ᱜᱮ ᱥᱚᱨᱚᱥᱚᱛᱤ ᱯᱩᱡᱟᱹ ᱦᱩᱭᱩᱜ ᱠᱟᱱᱟ, ᱮᱱᱠᱷᱟᱱ ᱥᱚᱨᱚᱥᱚᱛᱤ ᱯᱩᱡᱟᱹ ᱪᱮᱫᱟᱜ ᱵᱟᱭ ᱵᱚᱱᱫᱚᱜ ᱠᱟᱱᱟ? ᱥᱚᱨᱚᱥᱚᱛᱤ ᱯᱩᱡᱟᱹ ᱫᱚ ᱵᱟᱝ ᱵᱚᱱᱫᱚᱜᱼᱟ᱾ ᱪᱮᱫᱟᱜ ᱵᱟᱝ ᱵᱚᱱᱫᱚᱜᱼᱟ? ᱥᱟᱱᱛᱟᱲ ᱠᱚᱫᱚ ᱵᱟᱠᱚ ᱢᱟᱱᱟᱣᱟ ᱥᱮ? ᱥᱟᱱᱛᱟᱲ ᱠᱚ ᱪᱮᱫᱟᱜ ᱱᱤᱛ ᱫᱷᱟᱹᱵᱤᱡ ᱠᱚ ᱢᱟᱱᱟᱣᱮᱫ ᱜᱮᱭᱟ? ᱦᱮᱸ, ᱥᱚᱨᱚᱥᱚᱛᱤ ᱯᱩᱡᱟᱹ ᱫᱚ, ᱢᱟᱱᱮ, ᱥᱚᱨᱚᱥᱚᱛᱤ ᱯᱩᱡᱟᱹ ᱪᱮᱫ ᱤᱧ ᱢᱮᱱᱫᱟ, ᱪᱟᱹᱞᱩᱜ ᱜᱮᱭᱟ, ᱢᱮᱱᱠᱷᱟᱱ ᱥᱟᱱᱛᱟᱲᱟᱜ ᱥᱚᱨᱚᱥᱚᱛᱤ ᱯᱩᱡᱟᱹ ᱵᱟᱝ ᱵᱚᱱᱫᱚᱜᱼᱟ᱾ ᱪᱮᱫᱟᱜ ᱵᱟᱝ ᱵᱚᱱᱫᱚᱜᱼᱟ? ᱯᱨᱚᱛᱛᱮᱠᱴᱤ ᱥᱟᱱᱛᱟᱲ ᱟᱹᱛᱩ ᱨᱮ ᱧᱮᱞ ᱢᱮ, ᱯᱨᱟᱭᱢᱟᱨᱤ ᱥᱠᱩᱞ ᱢᱮᱱᱟᱜᱼᱟ, ᱟᱨ ᱯᱨᱟᱭᱢᱟᱨᱤ ᱥᱠᱩᱞ ᱨᱮ ᱵᱟᱝᱜᱟᱞᱤ ᱢᱟᱥᱴᱟᱨ ᱢᱮᱱᱟᱜ ᱠᱚᱣᱟ, ᱮᱢᱚᱱᱠᱤ ᱥᱟᱱᱛᱟᱲ ᱢᱟᱥᱴᱟᱨ ᱢᱮᱱᱟᱜ ᱠᱚᱣᱟ᱾ ᱛᱚ ᱵᱟᱝᱜᱟᱞᱤ ᱢᱟᱥᱴᱟᱨ ᱡᱚᱠᱷᱚᱱ ᱢᱮᱱᱟᱭᱟ, ᱵᱟᱝᱜᱟᱞᱤ ᱫᱚ ᱪᱮᱫ ᱯᱩᱡᱟᱹᱭᱟ? ᱵᱟᱝᱜᱟᱞᱤ ᱫᱚ ᱥᱚᱨᱚᱥᱚᱛᱤ ᱯᱩᱡᱟᱹ ᱢᱟᱱᱮ ᱟᱹᱜᱩᱭ ᱜᱮᱭᱟᱭ᱾ ᱟᱨ ᱯᱨᱚᱛᱛᱮᱠᱴᱤ ᱯᱨᱟᱭᱢᱟᱨᱤ ᱥᱠᱩᱞ ᱨᱮ ᱥᱟᱱᱛᱟᱲ ᱟᱹᱛᱩ ᱨᱮ ᱥᱚᱨᱚᱥᱚᱛᱤ ᱯᱩᱡᱟᱹ ᱦᱩᱭᱩᱜ ᱠᱟᱱᱟ᱾ ᱛᱚ ᱯᱨᱚᱛᱛᱮᱠᱴᱤ ᱯᱨᱟᱭᱢᱟᱨᱤ ᱥᱠᱩᱞ ᱨᱮ ᱥᱟᱱᱛᱟᱲ ᱥᱚᱨᱚᱥᱚᱛᱤ ᱯᱩᱡᱟᱹ ᱦᱩᱭᱩᱜ ᱠᱟᱱᱟ, ᱛᱟᱦᱚᱞᱮ ᱥᱟᱱᱛᱟᱲ ᱜᱤᱫᱟᱹᱨ ᱪᱮᱫ ᱮ ᱢᱮᱱᱟ? ᱢᱟᱱᱮ ᱥᱚᱨᱚᱥᱚᱛᱤ ᱯᱩᱡᱟᱹ ᱟᱞᱮ ᱨᱮᱱ ᱚᱱᱚᱞ ᱫᱮᱵᱤ ᱠᱟᱱᱟᱭ, ᱥᱮ ᱱᱩᱭ ᱜᱮ ᱟᱞᱮ ᱵᱤᱫᱽᱫᱟ ᱫᱮᱵᱤ ᱠᱟᱱᱟᱭ᱾ ᱟᱨ ᱡᱩᱫᱤᱭᱳ ᱚᱲᱟᱜ ᱦᱚᱲᱮ ᱢᱟᱱᱟᱣᱮᱭᱟ, ᱛᱟᱦᱚᱞᱮ ᱟᱨ ᱢᱤᱫᱴᱤᱡ ᱜᱤᱫᱟᱹᱨ ᱩᱱᱤ ᱵᱷᱳᱜᱽ ᱛᱟᱵᱮᱱ ᱛᱮ ᱟᱹᱜᱩ ᱠᱟᱛᱮ ᱦᱤᱡᱩᱜ ᱠᱟᱱᱟᱭ, ᱛᱟᱦᱚᱞᱮ ᱩᱱᱤᱴᱟᱜ ᱜᱤᱫᱟᱹᱨ ᱫᱚ ᱟᱹᱲᱤ ᱫᱚ ᱨᱟᱜ ᱮᱫᱟᱭ᱾ ᱛᱚ ᱵᱟᱫᱽᱫᱷᱚ ᱛᱮ ᱚᱲᱟᱜ ᱦᱚᱲ ᱫᱚ ᱩᱱᱤ ᱫᱚ ᱵᱷᱳᱜᱽ ᱠᱚ ᱛᱟᱵᱮᱱ ᱠᱚ ᱠᱤᱨᱤᱧᱟᱭᱟ ᱟᱨ ᱥᱚᱨᱚᱥᱚᱛᱤ ᱯᱩᱡᱟᱹ ᱛᱮ ᱜᱚᱭᱚᱱᱚᱜ ᱠᱟᱱᱟᱭ᱾ ᱛᱚ ᱟᱭᱳ ᱵᱟᱵᱟ ᱦᱚᱸ, ᱟᱭᱳ ᱵᱟᱵᱟ ᱩᱱᱠᱩ ᱜᱤᱫᱟᱹᱨ ᱜᱮᱛᱚ ᱠᱚ ᱦᱟᱨᱟ ᱵᱩᱨᱩᱜ ᱠᱟᱛᱮ ᱠᱚ ᱟᱭᱳ ᱵᱟᱵᱟᱜ ᱠᱟᱱᱟ᱾ ᱛᱚ ᱩᱱᱤ ᱜᱤᱫᱟᱹᱨ ᱦᱚᱸᱛᱚ ᱢᱮᱱᱟ ᱥᱚᱨᱚᱥᱚᱛᱤ ᱯᱩᱡᱟᱹ ᱫᱚ ᱟᱞᱮᱭᱟᱜ ᱠᱟᱱ ᱜᱮᱭᱟ, ᱛᱟᱦᱚᱞᱮ ᱟᱭᱳ ᱵᱟᱵᱟ ᱜᱮᱛᱚ ᱢᱤᱫᱴᱤᱡ ᱥᱟᱯᱳᱨᱴ ᱮ ᱮᱢᱟᱭ ᱠᱟᱱᱟᱭ᱾ ᱛᱟᱦᱚᱞᱮ ᱯᱨᱚᱛᱛᱮᱠᱴᱤ ᱥᱟᱱᱛᱟᱲ ᱟᱹᱛᱩ ᱨᱮ ᱯᱨᱟᱭᱢᱟᱨᱤ ᱥᱠᱩᱞ ᱨᱮ ᱥᱚᱨᱚᱥᱚᱛᱤ ᱯᱩᱡᱟᱹ ᱦᱩᱭᱩᱜᱼᱟ, ᱛᱟᱦᱚᱞᱮ ᱱᱚᱝᱠᱟ ᱨᱮᱠᱤ ᱥᱚᱨᱚᱥᱚᱛᱤ ᱯᱩᱡᱟᱹ ᱵᱚᱱᱫᱚᱜᱼᱟ? ᱵᱟᱝ ᱵᱚᱱᱫᱚᱜᱼᱟ᱾ ᱛᱚ ᱡᱚᱛᱚ ᱯᱨᱚᱛᱛᱮᱠ ᱟᱹᱛᱩ ᱨᱮ ᱥᱚᱨᱚᱥᱚᱛᱤ ᱯᱩᱡᱟᱹ ᱦᱩᱭᱩᱜ ᱠᱟᱱᱟ᱾ ᱟᱢ ᱪᱮᱫ ᱮᱢ ᱩᱭᱦᱟᱹᱨ ᱮᱫᱟ, ᱪᱮᱫ ᱪᱤᱠᱟᱹ ᱞᱮᱠᱷᱟᱱ ᱥᱟᱱᱛᱟᱲ ᱠᱚ ᱢᱟᱱᱮ ᱟᱠᱚᱣᱟᱜ ᱠᱟᱛᱷᱟ ᱠᱚ ᱵᱟᱲᱟᱭ ᱫᱟᱲᱮᱭᱟᱜᱼᱟ, ᱟᱠᱚᱨᱮᱱ ᱵᱚᱸᱜᱟ ᱵᱩᱨᱩ ᱠᱚ ᱴᱷᱤᱠᱟᱹ ᱫᱟᱲᱮᱭᱟᱠᱚᱣᱟ ᱟᱨ ᱱᱚᱣᱟ ᱥᱚᱨᱚᱥᱚᱛᱤ ᱯᱩᱡᱟᱹ ᱵᱟᱝ ᱠᱚ ᱵᱚᱸᱜᱟᱭᱟ ᱥᱮ ᱥᱚᱨᱚᱥᱚᱛᱤ ᱵᱚᱸᱜᱟ ᱵᱟᱝ ᱠᱚ ᱵᱚᱸᱜᱟᱭᱟ, ᱪᱮᱫᱟᱜ ᱥᱮ ᱥᱟᱱᱛᱟᱲᱟᱜ ᱵᱟᱝ ᱠᱟᱱᱟ? ᱟᱢ ᱪᱮᱫ ᱮᱢ ᱩᱭᱦᱟᱹᱨ ᱮᱫᱟ, ᱪᱮᱫ ᱪᱤᱠᱟᱹ ᱞᱮᱠᱷᱟᱱ ᱱᱚᱣᱟ ᱫᱚ ᱵᱟᱝ ᱦᱩᱭᱩᱜᱼᱟ? ᱤᱧᱟᱹᱜ ᱩᱭᱦᱟᱹᱨ ᱫᱚ ᱱᱤᱛᱚᱜ ᱫᱚ ᱠᱟᱱᱟ, ᱟᱵᱚ ᱦᱟᱹᱞᱤ ᱡᱩᱣᱟᱹᱱ ᱠᱚ ᱪᱮᱸᱜᱷᱟᱜ ᱞᱟᱜᱟᱣ ᱵᱚᱱᱟ᱾ ᱞᱟᱦᱟᱛᱮ ᱡᱟ ᱦᱩᱭ ᱠᱟᱱᱟ, ᱦᱩᱭ ᱠᱟᱱᱟ, ᱤᱧ ᱥᱚᱨᱚᱥᱚᱛᱤ ᱯᱩᱡᱟᱹ ᱵᱟᱲᱟ ᱟᱠᱟᱫ ᱜᱮᱭᱟ᱾ ᱛᱚᱵᱮ ᱱᱤᱛᱚᱜ ᱤᱧ ᱵᱩᱡᱽ ᱠᱮᱫᱟ ᱡᱮ ᱥᱚᱨᱚᱥᱚᱛᱤ ᱯᱩᱡᱟᱹ ᱟᱵᱚᱣᱟᱜ ᱵᱟᱝ ᱠᱟᱱᱟ᱾ ᱟᱵᱚᱨᱮᱱ ᱵᱚᱸᱜᱟ ᱵᱩᱨᱩ ᱢᱮᱱᱟᱜ ᱠᱚᱣᱟ, ᱟᱵᱚᱨᱮᱱ ᱵᱚᱸᱜᱟ ᱵᱩᱨᱩ ᱦᱚᱸ ᱟᱹᱠᱤᱞ ᱜᱮᱭᱟᱱ ᱠᱚ ᱮᱢᱟ ᱵᱚᱱᱟ᱾ ᱟᱢ ᱵᱮᱥ ᱠᱚᱛᱮᱢ ᱯᱟᱲᱦᱟᱣ ᱞᱮᱱᱠᱷᱟᱱ, ᱥᱚᱢᱚᱭ ᱢᱚᱛᱚ ᱯᱟᱲᱦᱟᱣ ᱞᱮᱱᱠᱷᱟᱱ ᱫᱚ ᱟᱹᱠᱤᱞ ᱜᱮᱭᱟᱱᱮᱢ ᱧᱟᱢ ᱜᱮᱭᱟ᱾ ᱡᱩᱫᱤ ᱥᱚᱨᱚᱥᱚᱛᱤ ᱯᱩᱡᱟᱹ ᱡᱩᱫᱤ ᱟᱵᱚᱨᱮᱱ ᱠᱟᱱᱟᱭ, ᱡᱩᱫᱤ ᱥᱚᱨᱚᱥᱚᱛᱤ ᱯᱩᱡᱟᱹ ᱟᱵᱚᱨᱮᱱ ᱠᱟᱱᱟᱭ, ᱛᱟᱦᱚᱞᱮ ᱢᱩᱥᱞᱟᱹ ᱨᱮᱱ ᱵᱚᱸᱜᱟ ᱵᱩᱨᱩ ᱫᱚ ᱪᱤᱞᱤ ᱠᱟᱱᱟ ᱠᱚ? ᱢᱩᱥᱞᱟᱹ ᱦᱚᱸᱛᱚ ᱛᱟᱦᱚᱞᱮ ᱠᱚ ᱥᱚᱨᱚᱥᱚᱛᱤ ᱯᱩᱡᱟᱹ ᱵᱤᱫᱽᱫᱟ ᱫᱮᱵᱤ ᱠᱚᱣᱟ᱾ ᱟᱨ ᱵᱤᱫᱮᱥ ᱨᱮ ᱡᱟᱦᱟᱸᱭ ᱪᱟᱭᱱᱤᱡᱽ ᱠᱚ ᱚᱱᱟ ᱠᱚ ᱤᱧᱡᱤᱱᱤᱭᱟᱨᱚᱜ ᱠᱟᱱᱟ, ᱪᱟᱭᱱᱤᱡᱽ ᱢᱟᱨᱟᱝ ᱢᱟᱨᱟᱝ ᱤᱧᱡᱤᱱᱤᱭᱟᱨ ᱠᱟᱱᱟ, ᱰᱚᱠᱴᱚᱨᱚᱜ ᱠᱟᱱᱟ ᱠᱚ, ᱛᱟᱦᱚᱞᱮ ᱩᱱᱠᱩ ᱨᱮᱱ ᱠᱤ ᱟᱠᱚᱨᱮᱱ ᱵᱤᱫᱽᱫᱟ ᱫᱮᱵᱤ ᱵᱟᱹᱱᱩᱜ ᱠᱚᱣᱟ ᱥᱮ ᱟᱠᱚᱨᱮᱱ ᱵᱚᱸᱜᱟ ᱵᱩᱨᱩ ᱵᱟᱹᱱᱩᱜ ᱠᱚᱣᱟ? ᱩᱱᱠᱩ ᱫᱚ ᱥᱚᱨᱚᱥᱚᱛᱤ ᱯᱩᱡᱟᱹ ᱠᱚ ᱵᱤᱫᱽᱫᱟ ᱫᱮᱵᱤ ᱜᱮᱭᱟ ᱠᱚ᱾ ᱟᱨ ᱱᱤᱡᱮ ᱱᱤᱡᱮ ᱨᱮᱱ ᱵᱚᱸᱜᱟ ᱵᱩᱨᱩ ᱢᱮᱱᱟᱜ, ᱚᱱᱚᱞ ᱫᱮᱵᱚᱛᱟ ᱢᱮᱱᱟᱜ ᱠᱚᱣᱟ᱾ ᱟᱵᱚᱨᱮᱱ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱫᱚ ᱵᱷᱤᱛᱟᱹᱨ ᱦᱟᱯᱲᱟᱢ ᱠᱚᱢ ᱜᱚᱰ ᱡᱚᱦᱟᱨ ᱠᱷᱟᱡ ᱜᱮ ᱟᱹᱠᱤᱞ ᱜᱮᱭᱟᱱᱮᱢ ᱧᱟᱢᱟ᱾ ᱟᱨ ᱵᱤᱥᱮᱥ ᱠᱟᱨᱚᱱ ᱛᱮ ᱟᱢᱨᱮᱱ ᱟᱭᱳ ᱵᱟᱵᱟ ᱢᱟᱱᱟᱣ ᱠᱤᱱ ᱢᱮ, ᱜᱚᱰ ᱡᱚᱦᱟᱨ ᱟᱹᱠᱤᱱ ᱢᱮ, ᱥᱚᱢᱚᱭ ᱢᱚᱛᱚ ᱯᱟᱲᱦᱟᱜ ᱢᱮ, ᱡᱚᱢ ᱧᱩᱭ ᱢᱮ, ᱩᱱᱠᱩ ᱛᱟᱞᱟ ᱛᱮᱜᱮ ᱟᱢ ᱢᱚᱱᱮ ᱨᱮ ᱠᱷᱟᱡ ᱜᱮᱛᱚ ᱚᱱᱚᱞ ᱵᱚᱸᱜᱟ ᱫᱚ ᱵᱚᱞᱚ ᱟᱢᱟᱭ᱾ ᱛᱚ ᱱᱚᱣᱟ ᱨᱮᱱᱟᱜ ᱪᱤᱠᱟᱹᱛᱮ ᱵᱚᱱᱫᱚ ᱦᱩᱭᱩᱜᱼᱟ? ᱱᱚᱣᱟ ᱨᱮᱱᱟᱜ ᱠᱟᱨᱚᱱ ᱫᱚ ᱯᱨᱚᱛᱛᱮᱠᱴᱤ ᱯᱨᱟᱭᱢᱟᱨᱤ ᱥᱠᱩᱞ ᱨᱮ ᱟᱵᱚ ᱥᱟᱱᱛᱟᱲ, ᱩᱱᱠᱩ ᱨᱮᱱ ᱜᱟᱨᱡᱮᱱ ᱡᱩᱢᱤᱫ ᱠᱟᱛᱮᱫ ᱡᱮ ᱩᱱᱠᱩ ᱯᱨᱟᱭᱢᱟᱨᱤ ᱢᱟᱥᱴᱟᱨ ᱵᱚᱱᱫᱚ ᱠᱚ ᱦᱩᱭᱩᱜᱼᱟ ᱡᱮ ᱟᱞᱮᱨᱮᱱ ᱫᱷᱚᱨᱚᱢ ᱵᱚᱸᱜᱟ ᱵᱩᱨᱩ ᱟᱞᱟᱫᱟ ᱠᱟᱱᱟ ᱠᱚ, ᱟᱯᱮ ᱫᱷᱚᱨᱚᱢ ᱞᱟᱹᱭᱛᱮ ᱯᱨᱟᱭᱢᱟᱨᱤ ᱥᱠᱩᱞ ᱨᱮ ᱟᱯᱮ ᱵᱚᱸᱜᱟ ᱵᱩᱨᱩᱭᱟ, ᱠᱟᱨᱚᱱ ᱟᱞᱮᱭᱟᱜ ᱫᱷᱚᱨᱚᱢ ᱟᱞᱟᱜᱽ ᱜᱮᱛᱟᱞᱮᱭᱟ᱾ ᱟᱞᱮ ᱥᱟᱱᱛᱟᱲ ᱫᱷᱚᱨᱚᱢ ᱵᱚᱸᱜᱟ ᱵᱩᱨᱩ ᱟᱞᱟᱫᱟ ᱜᱮᱭᱟ, ᱟᱨ ᱟᱢ ᱦᱤᱱᱫᱩ ᱟᱨ ᱥᱚᱝ ᱚᱸᱰᱮᱢ ᱵᱚᱞᱚ ᱟᱠᱟᱱᱟ᱾ ᱯᱨᱚᱛᱛᱮᱠᱴᱤ ᱥᱠᱩᱞ ᱨᱮ ᱫᱷᱚᱨᱚᱢ ᱱᱤᱭᱮᱛᱮ ᱟᱢ ᱵᱚᱸᱜᱟ ᱵᱩᱨᱩ ᱵᱟᱢ ᱫᱟᱲᱮᱭᱟᱜᱼᱟ᱾ ᱠᱟᱨᱚᱱ ᱯᱨᱚᱛᱛᱮᱠᱴᱤ ᱥᱠᱩᱞ ᱨᱮ ᱱᱤᱡᱚ ᱱᱤᱡᱚ ᱡᱟᱹᱛ ᱫᱷᱚᱨᱢᱚ ᱨᱮᱱ ᱤᱭᱟᱹ ᱠᱚ, ᱦᱚᱯᱚᱱ ᱠᱚ ᱦᱤᱡᱩᱜᱼᱟ, ᱯᱟᱲᱦᱟᱜ ᱠᱚ ᱦᱤᱡᱩᱜᱼᱟ᱾ ᱮᱴᱟᱜ ᱮᱴᱟᱜ ᱡᱟᱦᱟᱸ ᱫᱷᱚᱨᱚᱢ ᱨᱮᱱ ᱥᱴᱩᱰᱮᱱᱴ ᱠᱚ ᱠᱚ ᱦᱤᱡᱩᱜᱼᱟ ᱥᱮ ᱯᱟᱹᱴᱷᱩᱣᱟᱹ ᱠᱚ ᱠᱚ ᱦᱤᱡᱩᱜ ᱠᱟᱱᱟ᱾ ᱢᱩᱥᱞᱟᱹ ᱨᱮᱱ ᱜᱤᱫᱟᱹᱨ ᱦᱤᱡᱩᱜᱼᱟ, ᱥᱚᱵᱚᱨ ᱠᱚ ᱦᱤᱡᱩᱜᱼᱟ, ᱠᱷᱨᱤᱥᱴᱟᱱ ᱜᱤᱫᱟᱹᱨ ᱠᱚ ᱦᱤᱡᱩᱜᱼᱟ᱾ ᱛᱟᱦᱚᱞᱮ ᱟᱢ ᱡᱩᱫᱤ ᱚᱱᱮ ᱦᱤᱱᱫᱩ ᱯᱩᱡᱟᱹ, ᱢᱩᱨᱛᱤ ᱯᱩᱡᱟᱹᱢ ᱵᱮᱱᱟᱣᱟ, ᱫᱷᱚᱨᱚᱢ ᱱᱤᱭᱮ ᱛᱮᱢ ᱚᱞᱚᱜ ᱯᱟᱲᱦᱟᱣᱟ, ᱛᱟᱦᱚᱞᱮ ᱛᱚ ᱩᱱᱤ ᱫᱚ ᱫᱷᱚᱨᱚᱢ ᱨᱮᱢ ᱠᱚᱱᱵᱷᱟᱨᱴ ᱮᱫ ᱠᱚᱣᱟ᱾ ᱛᱚ ᱚᱱᱟ ᱥᱚᱨᱚᱥᱚᱛᱤ ᱯᱩᱡᱟᱹ ᱚᱸᱰᱮ ᱥᱟᱱᱛᱟᱲ ᱡᱩᱢᱤᱫ ᱠᱟᱛᱮᱫ ᱥᱮ ᱯᱨᱚᱛᱛᱮᱠᱴᱤ ᱦᱚᱲ ᱜᱮ, ᱟᱨ ᱥᱟᱱᱛᱟᱲ, ᱵᱮᱥᱤ ᱠᱟᱱ ᱫᱚ ᱥᱟᱱᱛᱟᱲ ᱟᱹᱛᱩ ᱨᱮᱜᱮ ᱢᱟᱹᱡᱷᱤ ᱦᱚᱯᱚᱱ, ᱢᱟᱹᱡᱷᱤ ᱵᱟᱵᱟ ᱜᱟᱞᱢᱟᱨᱟᱣ ᱟᱞᱳᱪᱚᱱᱟ ᱠᱟᱛᱮᱫ ᱩᱱᱤ ᱢᱟᱥᱴᱟᱨ ᱵᱚᱱᱫᱚ ᱦᱩᱭᱩᱜᱼᱟ, ᱡᱟᱛᱮ ᱟᱢ ᱥᱚᱨᱚᱥᱚᱛᱤ ᱯᱩᱡᱟᱹ ᱱᱚᱰᱮ ᱟᱞᱚᱢ ᱠᱚᱨᱟᱣᱟ᱾ ᱢᱟᱹᱡᱷᱤ ᱦᱚᱦᱚ ᱠᱟᱛᱮ, ᱜᱚᱰᱮᱛ ᱦᱚᱦᱚ ᱠᱟᱛᱮ, ᱡᱚᱛᱚ ᱥᱟᱱᱛᱟᱲ ᱡᱩᱢᱤᱫ ᱠᱟᱛᱮ, ᱚᱱᱟ ᱡᱮ ᱟᱞᱮ ᱟᱹᱛᱩ ᱨᱮ ᱟᱢ ᱥᱚᱨᱚᱥᱚᱛᱤ ᱯᱩᱡᱟᱹ ᱮᱠᱟᱞ ᱵᱚᱱᱫᱚ ᱦᱩᱭᱩᱜ ᱛᱟᱢᱟ᱾ ᱪᱮᱫᱟᱜ ᱥᱮ ᱟᱞᱮ ᱥᱚᱨᱚᱥᱚᱛᱤ ᱵᱚᱸᱜᱟ ᱫᱚ ᱟᱞᱮᱨᱮᱱ ᱵᱤᱫᱽᱫᱟ ᱫᱮᱵᱤ ᱫᱚ ᱵᱟᱝ ᱠᱟᱱᱟᱭ᱾ ᱱᱚᱝᱠᱟ ᱜᱮ᱾ ᱮᱠᱮᱵᱟᱨᱮ ᱢᱩᱪᱟᱹᱫ, ᱟᱭᱥᱤ ᱜᱚᱢᱠᱮ, ᱮᱠᱵᱟᱨᱮ ᱢᱩᱪᱟᱹᱫ ᱨᱮ, ᱦᱳᱭ, ᱡᱟᱦᱟᱸ ᱞᱮᱠᱟ ᱥᱚᱨᱚᱥᱚᱛᱤ ᱯᱩᱡᱟᱹ ᱡᱩᱫᱤ ᱥᱟᱱᱛᱟᱲ ᱠᱚᱠᱚ ᱠᱚᱨᱟᱣ ᱠᱮᱫᱟ, ᱮᱱᱠᱷᱟᱱ ᱫᱚ ᱟᱱᱟᱴ ᱫᱚ ᱪᱮᱫ ᱦᱩᱭᱩᱜᱼᱟ? ᱚᱥᱩᱵᱤᱫᱷᱟ ᱪᱮᱫ ᱠᱟᱱᱟ? ᱚᱥᱩᱵᱤᱫᱷᱟ ᱫᱚ ᱱᱚᱣᱟ ᱦᱩᱭᱩᱜᱼᱟ, ᱡᱩᱫᱤ ᱠᱚᱨᱟᱣ ᱠᱮᱫᱟ, ᱛᱟᱦᱚᱞᱮ ᱢᱟᱱᱮ ᱫᱤᱠᱩ ᱦᱚᱸᱠᱚ ᱢᱮᱱᱟ ᱡᱮ ᱥᱟᱱᱛᱟᱲ ᱨᱮᱱ ᱢᱤᱫᱴᱤᱡ ᱥᱚᱨᱚᱥᱚᱛᱤ ᱫᱚ ᱵᱤᱫᱽᱫᱟ ᱫᱮᱵᱤ ᱠᱟᱱ ᱛᱟᱠᱚᱣᱟᱭ᱾ ᱚᱱᱟᱜᱮ ᱚᱥᱩᱵᱤᱫᱷᱟ ᱦᱩᱭᱩᱜᱼᱟ᱾ ᱟᱨ ᱱᱚᱣᱟ ᱦᱤᱱᱫᱩ ᱫᱷᱚᱨᱚᱢ ᱠᱚ ᱞᱮᱠᱷᱟ ᱵᱚᱱᱟ, ᱱᱚᱣᱟ ᱫᱚ ᱜᱮᱨᱮᱱᱴᱤ᱾ ᱠᱟᱨᱚᱱ ᱟᱢ ᱡᱩᱫᱤ ᱟᱢ ᱥᱟᱱᱛᱟᱲ ᱦᱚᱯᱚᱱ ᱠᱟᱱᱟᱢ ᱟᱨ ᱫᱤᱠᱩ ᱨᱮᱱ, ᱦᱤᱱᱫᱩ ᱨᱮᱱ ᱡᱩᱫᱤ ᱢᱤᱫᱴᱤᱡ ᱵᱚᱸᱜᱟᱢ ᱵᱚᱸᱜᱟᱣᱟᱭᱟ, ᱛᱟᱦᱚᱞᱮ ᱛᱚ ᱱᱤᱦᱟᱹᱛ ᱠᱚ ᱢᱮᱛᱟᱢᱟ ᱡᱮ ᱵᱟᱝᱜᱟᱞᱤ ᱠᱚ ᱢᱮᱛᱟᱢᱟ ᱛᱚ, ᱥᱚᱨᱚᱥᱚᱛᱤ ᱫᱚ ᱟᱯᱮ ᱨᱮᱱ ᱵᱚᱸᱜᱟ ᱨᱮᱱ ᱤᱭᱟᱹ ᱫᱟᱲᱮ ᱵᱚᱸᱜᱟ ᱠᱟᱱᱟᱭ, ᱥᱚᱨᱚᱥᱚᱛᱤ ᱯᱩᱡᱟᱹ ᱚᱱᱚᱞ ᱫᱮᱵᱚᱛᱟ ᱟᱯᱮ ᱨᱮᱱ ᱠᱟᱱᱟᱭ᱾ ᱱᱚᱣᱟ ᱢᱤᱫᱴᱤᱡ ᱚᱨᱥᱚᱝ, ᱢᱤᱫᱴᱤᱡ ᱵᱟᱹᱲᱤᱡ ᱚᱝᱥᱚᱢ ᱵᱚᱞᱚᱜ ᱠᱟᱱᱟ᱾ ᱟᱢ ᱫᱚ ᱟᱢᱨᱮᱱ ᱵᱚᱸᱜᱟ ᱵᱩᱨᱩ ᱢᱮᱱᱟᱜ ᱠᱚᱣᱟ ᱛᱚ, ᱢᱩᱥᱞᱟᱹ ᱛᱚ ᱟᱠᱚᱨᱮᱱ ᱵᱚᱸᱜᱟ ᱵᱩᱨᱩ ᱢᱮᱱᱟᱜ ᱠᱚᱣᱟ, ᱠᱷᱨᱤᱥᱴᱟᱱ ᱛᱚ ᱟᱵᱚ ᱵᱚᱸᱜᱟ ᱵᱩᱨᱩ ᱢᱮᱱᱟᱜ ᱠᱚᱣᱟ᱾ ᱠᱷᱨᱤᱥᱴᱟᱱ ᱡᱩᱫᱤ ᱱᱤᱛᱚᱜ ᱥᱚᱨᱚᱥᱚᱛᱤ ᱯᱩᱡᱟᱹ ᱵᱚᱸᱜᱟᱭᱟ, ᱵᱟᱭ ᱵᱚᱸᱜᱟᱭᱟ᱾ ᱢᱩᱥᱞᱟᱹ ᱦᱚᱸ ᱡᱩᱫᱤ ᱱᱤᱛᱚᱜ ᱥᱚᱨᱚᱥᱚᱛᱤ ᱯᱩᱡᱟᱹ ᱵᱚᱸᱜᱟ ᱦᱚᱪᱚᱭᱟ, ᱵᱟᱭ ᱵᱚᱸᱜᱟᱭᱟ᱾ ᱛᱚ ᱪᱤᱠᱟᱹᱛᱮ ᱩᱱᱤ ᱢᱟᱥᱴᱟᱨᱚᱜ ᱠᱟᱱᱟᱭ, ᱤᱧᱡᱤᱱᱤᱭᱟᱨ ᱠᱟᱱᱟᱭ, ᱰᱚᱠᱴᱚᱨ ᱤᱧᱡᱤᱱᱤᱭᱟᱨ ᱠᱟᱱᱟᱭ, ᱞᱟᱹᱴᱩ ᱞᱟᱹᱴᱩ ᱵᱤᱜᱽᱜᱟᱱᱤ ᱠᱟᱱᱟᱭ? ᱥᱟᱱᱛᱟᱲ ᱚᱱᱮ ᱠᱟᱹᱴᱤᱡ ᱠᱚᱵᱚᱱ ᱠᱚᱱᱵᱷᱟᱨᱴ ᱠᱟᱱ ᱛᱮᱜᱮ ᱱᱤᱛᱚᱜ ᱦᱤᱱᱫᱩ ᱫᱷᱚᱨᱚᱢ ᱥᱮᱫ ᱵᱚᱱ ᱪᱟᱞᱟᱜ ᱠᱟᱱᱟ᱾ ᱯᱨᱚᱛᱛᱮᱠᱴᱤ ᱟᱹᱛᱩ ᱨᱮᱜᱮ ᱢᱟᱹᱡᱷᱤ ᱦᱚᱸ ᱚᱱᱟ ᱵᱟᱭ ᱥᱚᱪᱮᱛᱚᱱᱚᱜ ᱠᱟᱱᱟ ᱡᱮ ᱟᱵᱚ ᱥᱚᱨᱚᱥᱚᱛᱤ ᱯᱩᱡᱟᱹ ᱵᱟᱝ ᱠᱟᱱ ᱛᱟᱵᱚᱱᱟ᱾ ᱯᱨᱚᱛᱛᱮᱠᱴᱤ ᱟᱹᱛᱩ ᱨᱮ ᱢᱟᱹᱡᱷᱤ ᱠᱚ ᱦᱮᱱᱟᱜ ᱠᱚᱣᱟ, ᱜᱚᱰᱮᱛ ᱢᱮᱱᱟᱜ ᱠᱚᱣᱟ, ᱥᱩᱥᱟᱹᱨᱤ ᱢᱮᱱᱟᱜ ᱠᱚᱣᱟ᱾ ᱩᱱᱠᱩ ᱪᱮᱫ ᱠᱚ ᱪᱤᱠᱟᱹᱭᱮᱫᱟ ᱱᱤᱛᱚᱜ? ᱥᱚᱨᱚᱥᱚᱛᱤ ᱯᱩᱡᱟᱹᱭ ᱫᱟᱠᱚ ᱯᱨᱚᱛᱛᱮᱠ ᱟᱹᱛᱩ ᱨᱮ, ᱟᱨ ᱞᱟᱥᱴ ᱨᱮ ᱡᱮᱫᱤᱱ ᱵᱷᱟᱥᱟᱱ ᱦᱩᱭᱩᱜᱼᱟ, ᱮᱱᱦᱤᱞᱳᱜ ᱯᱟᱹᱣᱨᱟᱹ ᱰᱚᱠᱚ ᱠᱟᱛᱮ ᱮᱠᱫᱚᱢ ᱯᱩᱭᱥᱟᱹ ᱠᱚ ᱫᱚᱢ ᱫᱷᱚᱢ ᱫᱷᱚᱢᱥᱟ ᱵᱟᱡᱟᱣ ᱟᱠᱚ ᱰᱤᱡᱮ ᱵᱚᱠᱥ ᱟᱛᱮᱫ᱾ ᱟᱨ ᱵᱮᱥᱤ ᱯᱩᱨᱩᱞᱤᱭᱟᱹ ᱡᱮᱞᱟ ᱨᱮ ᱵᱮᱥᱤ ᱢᱟᱦᱟᱛᱚ ᱟᱹᱛᱩ ᱢᱮᱱᱟᱜᱼᱟ, ᱩᱱᱠᱩ ᱥᱚᱸᱜᱮ ᱢᱮᱥᱟ ᱠᱟᱛᱮᱫ, ᱠᱚᱱᱵᱷᱟᱨᱴ ᱠᱟᱛᱮᱫ ᱥᱚᱨᱚᱥᱚᱛᱤ ᱯᱩᱡᱟᱹ ᱪᱟᱹᱞᱩᱜ ᱠᱟᱱᱟ᱾ ᱵᱟᱝᱜᱟᱞᱤ ᱛᱚ ᱟᱨ ᱠᱚ ᱦᱩᱪᱠᱟᱹ ᱦᱚᱲ ᱠᱟᱱᱟ ᱠᱚ᱾ ᱥᱚᱨᱚᱥᱚᱛᱤ ᱯᱩᱡᱟᱹ ᱠᱚᱨᱟ ᱡᱟᱠ, ᱮᱭ ᱪᱟᱸᱫᱟ ᱠᱚᱨᱵᱚ ᱢᱟᱴᱷᱮ, ᱨᱳᱰ ᱫᱷᱟᱨᱮ, ᱟᱹᱛᱩ ᱨᱮᱦᱚᱸ ᱪᱟᱸᱫᱟ ᱦᱚᱪᱚ ᱠᱚᱣᱟ ᱠᱚ ᱜᱤᱫᱟᱹᱨ ᱠᱚ᱾ ᱟᱨ ᱜᱤᱫᱟᱹᱨ ᱟᱵᱚ, ᱤᱧ ᱞᱮᱠᱟᱱ ᱦᱟᱨᱟ ᱡᱩᱣᱟᱹᱱ ᱜᱤᱫᱟᱹᱨ ᱢᱟᱛᱚ ᱦᱟᱭ ᱤᱥᱠᱩᱞ ᱨᱮ ᱵᱚᱞᱚ ᱠᱟᱛᱮ ᱩᱱᱤ ᱫᱚ ᱠᱚᱱᱵᱷᱟᱨᱴ ᱠᱟᱱ ᱜᱮᱭᱟ, ᱦᱮᱡ ᱠᱟᱛᱮ ᱟᱨ ᱜᱤᱫᱟᱹᱨ ᱦᱚᱸ ᱥᱤᱠᱷᱟᱹᱣᱟᱭᱟ᱾ ᱩᱱᱤ ᱚᱸᱰᱮ ᱯᱟᱹᱣᱨᱟᱹ ᱚᱸᱰᱮᱱᱟᱜ, ᱩᱱᱠᱩ ᱥᱚᱸᱜᱮ ᱜᱟᱛᱮ ᱜᱟᱛᱮ ᱛᱮ ᱟᱹᱛᱩ ᱨᱮᱦᱚᱸ ᱯᱟᱹᱣᱨᱟᱹ ᱧᱩ ᱠᱟᱛᱮ ᱵᱤᱥᱟᱞ ᱯᱷᱩᱨᱛᱤᱭᱟᱠᱚ ᱡᱮ ᱥᱚᱨᱚᱥᱚᱛᱤ ᱯᱩᱡᱟᱹ᱾ ᱥᱚᱨᱚᱥᱚᱛᱤ ᱯᱩᱡᱟᱹ ᱢᱟᱛᱚ ᱮᱢᱚᱱ ᱠᱚ ᱯᱩᱡᱟᱹᱭᱟ ᱵᱟᱵᱟ ᱞᱳ, ᱡᱮ ᱦᱤᱞᱳᱜ ᱵᱷᱟᱥᱟᱱ ᱦᱩᱭᱩᱜᱼᱟ, ᱮᱱ ᱦᱤᱞᱳᱜ ᱵᱤᱨᱟᱴ ᱰᱚᱝ ᱰᱚᱥᱟ ᱰᱤᱡᱮ ᱵᱚᱠᱥ ᱛᱮ ᱯᱟᱹᱣᱨᱟᱹ ᱠᱚ ᱧᱩᱭᱟ, ᱟᱨ ᱵᱤᱥᱟᱞ ᱠᱚ ᱫᱚᱱᱟ, ᱠᱩᱲᱤ ᱜᱤᱫᱟᱹᱨ ᱵᱤᱥᱟᱞ ᱰᱮᱱᱥ ᱠᱚ ᱮᱢᱟᱜ ᱟᱠᱚ, ᱰᱤᱡᱮ ᱵᱚᱠᱥ, ᱠᱩᱲᱤ ᱜᱤᱫᱟᱹᱨ ᱠᱚᱲᱟ ᱜᱤᱫᱟᱹᱨ ᱢᱤᱫ ᱥᱚᱸᱜᱮ ᱰᱮᱱᱥ ᱠᱟᱛᱮ ᱠᱚ ᱦᱩᱞᱟᱹ ᱦᱟᱞᱟᱭᱟ᱾ ᱛᱚ ᱚᱱᱟ ᱚᱱᱠᱟ ᱥᱚᱨᱚᱥᱚᱛᱤ ᱯᱩᱡᱟᱹ ᱛᱮᱜᱮ ᱚᱱᱟ ᱚᱱᱠᱟ ᱵᱤᱫᱽᱫᱟᱹ ᱮᱢᱟᱢᱟ? ᱛᱚ ᱩᱱᱤ ᱫᱚ ᱵᱟᱝ ᱠᱟᱱ ᱜᱮᱭᱟ, ᱪᱤᱠᱟᱹᱛᱮ ᱮᱢᱟᱢᱟ ᱟᱢ ᱫᱚ? ᱟᱢᱮ ᱩᱨᱩᱢᱮᱭᱟ? ᱟᱢ ᱱᱤᱡᱮᱨ ᱟᱭᱳ ᱵᱟᱵᱟ ᱠᱤᱱ ᱩᱨᱩᱢᱮᱭᱟ, ᱢᱮᱱᱠᱷᱟᱱ ᱮᱴᱟᱜ ᱟᱭᱳ ᱵᱟᱵᱟ ᱵᱟᱝ ᱩᱨᱩᱢᱮᱭᱟ ᱛᱤᱥ ᱜᱮ᱾ ᱟᱢ ᱡᱟᱦᱟᱸᱭ ᱫᱷᱚᱨᱚᱢ ᱜᱩᱨᱩ ᱜᱮ, ᱫᱤᱠᱩ ᱫᱷᱚᱨᱚᱢ ᱜᱩᱨᱩ ᱵᱚᱸᱜᱟ ᱢᱮ, ᱜᱚᱰ ᱡᱚᱦᱟᱨᱟᱭ ᱢᱮ, ᱵᱟᱝᱜᱟᱞᱤ ᱡᱟᱦᱟᱸᱭ ᱥᱟᱫᱷᱩ ᱥᱚᱱᱱᱟᱥᱤ ᱟᱢ ᱡᱚᱦᱟᱨᱟᱭ ᱢᱮᱥᱮ, ᱩᱱ ᱜᱷᱟᱹᱲᱤᱡ ᱜᱮ ᱩᱨᱩᱢᱮᱭᱟ, ᱢᱮᱱᱠᱷᱟᱱ ᱪᱤᱨᱚᱥᱛᱷᱟᱭᱤ ᱵᱟᱭ ᱩᱨᱩᱢᱮᱭᱟ ᱡᱮ ᱱᱩᱭ ᱤᱧ ᱨᱮᱱ ᱦᱚᱯᱚᱱ ᱠᱟᱱᱟᱭ ᱢᱮᱱᱛᱮ᱾ ᱢᱮᱱᱠᱷᱟᱱ ᱟᱡ ᱨᱮᱱ ᱫᱷᱚᱨᱚᱢ ᱨᱮᱱ, ᱟᱡ ᱨᱮᱱ ᱦᱚᱲ ᱫᱚ ᱪᱤᱨᱚᱥᱛᱷᱟᱭᱤ ᱟᱥᱤᱨᱵᱟᱫ ᱮᱢᱟᱭᱟ, "ᱵᱟᱹᱵᱩ, তুই ভালো করে পড়ুন, তুই আমাদের কাছে বিশাল বুদ্ধি জ্ঞান হবে, এই যজ্ঞ শান্তি করো, অমুক হবে।" ᱢᱮᱱᱠᱷᱟᱱ ᱩᱱ ᱜᱷᱟᱹᱲᱤᱡ ᱜᱮ ᱩᱨᱩᱢ ᱠᱮᱫ ᱢᱮᱭᱟ, ᱪᱤᱨᱚᱥᱛᱷᱟᱭᱤ ᱵᱟᱭ ᱩᱨᱩᱢ ᱢᱮᱭᱟ, ᱢᱮᱱᱠᱷᱟᱱ ᱟᱢᱨᱮᱱ ᱵᱚᱸᱜᱟ ᱵᱩᱨᱩ ᱫᱚ ᱪᱤᱨᱚᱥᱛᱷᱟᱭᱤ ᱩᱨᱩᱢ ᱢᱮᱭᱟ, 100% ᱢᱮᱱᱫᱟ᱾ ᱱᱚᱣᱟ ᱯᱨᱚᱢᱟᱱ ᱞᱮᱠᱟ ᱫᱚ ᱟᱢ ᱵᱟᱵᱟ, ᱟᱭᱳ ᱵᱟᱵᱟ ᱪᱤᱨᱚᱫᱤᱱ ᱠᱚ ᱩᱨᱩᱢ ᱢᱮᱭᱟ, ᱢᱮᱱᱠᱷᱟᱱ ᱮᱴᱟᱜ ᱟᱭᱳ ᱵᱟᱵᱟ ᱪᱤᱨᱚᱫᱤᱱ ᱵᱟᱭ ᱩᱨᱩᱢ ᱢᱮᱭᱟ᱾